ᱦᱮᱸ, ᱡᱚᱦᱟᱨ ᱜᱮ᱾ ᱛᱮᱦᱮᱧ ᱡᱮ ᱱᱚᱜᱼᱚᱭ ᱱᱤᱱ ᱴᱳᱴᱳ ᱧᱮᱞᱚᱜ ᱠᱟᱱᱟ, ᱴᱳᱴᱳ ᱪᱮᱫ ᱛᱮ? ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱠᱷᱚᱱ ᱥᱚᱵᱚᱝ ᱢᱩᱞᱩᱠ ᱴᱳᱴᱳ ᱤᱭᱩᱱᱤᱭᱚᱱ ᱵᱮᱱᱟᱣ ᱦᱩᱭᱮᱱᱟ᱾ ᱟᱫᱚ ᱱᱚᱰᱮ ᱫᱚ ᱡᱟᱦᱟᱸ ᱟᱵᱚᱨᱤᱱ ᱠᱷᱮᱨᱣᱟᱞ ᱦᱚᱯᱚᱱ ᱠᱚ ᱢᱮᱱᱟᱜ ᱠᱚᱣᱟ, ᱩᱱᱠᱩ ᱠᱚᱴᱷᱮᱱ ᱨᱟᱡᱽᱟᱹᱨᱤ ᱠᱚ 3000 ᱴᱟᱠᱟ ᱦᱟᱛᱟᱣ ᱠᱟᱛᱮ ᱥᱴᱮᱱᱰ ᱨᱮ ᱴᱳᱴᱳ ᱠᱚ ᱛᱤᱸᱜᱩ ᱦᱚᱪᱚᱭᱮᱫ ᱠᱚᱣᱟ, ᱟᱨ ᱵᱟᱝᱠᱷᱟᱱ ᱵᱟᱠᱚ ᱛᱤᱸᱜᱩ ᱦᱚᱪᱚᱭᱮᱫ ᱠᱚᱣᱟ᱾ ᱟᱫᱚ ᱚᱱᱟ ᱠᱷᱟᱹᱛᱤᱨ ᱜᱮ ᱢᱚᱦᱚᱞ ᱯᱟᱦᱴᱟ ᱠᱷᱚᱱ ᱩᱭᱦᱟᱹᱨ ᱦᱩᱭᱮᱱᱟ ᱡᱮ ᱟᱵᱚ ᱫᱚ ᱵᱤᱱᱟᱹ ᱯᱩᱭᱥᱟᱹ ᱛᱮ ᱡᱟᱦᱟᱸ ᱨᱮᱸᱜᱮᱡ ᱚᱨᱮᱡ ᱜᱤᱫᱽᱨᱟᱹ ᱠᱚ ᱢᱮᱱᱟᱜ ᱠᱚᱣᱟ, ᱴᱳᱴᱳ ᱠᱚ ᱪᱟᱹᱞᱩᱭᱟ, ᱵᱤᱱᱟᱹ ᱯᱩᱭᱥᱟᱹ ᱛᱮ ᱥᱴᱤᱠᱟᱨ ᱵᱚᱱ ᱮᱢᱟ ᱠᱚᱣᱟ ᱟᱵᱚ ᱢᱚᱦᱚᱞ ᱯᱟᱦᱴᱟ ᱠᱷᱚᱱ᱾ ᱚᱱᱟ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱢᱤᱫᱴᱟᱝ ᱴᱳᱴᱳ ᱤᱭᱩᱱᱤᱭᱚᱱ ᱞᱟᱲᱟ ᱦᱩᱭᱮᱱᱟ᱾ ᱟᱪᱪᱷᱟ, ᱚᱱᱟ ᱴᱳᱴᱳ ᱤᱭᱩᱱᱤᱭᱚᱱ ᱞᱟᱲᱟ ᱪᱮᱫ ᱥᱩᱵᱤᱫᱷᱟ ᱦᱩᱭᱩᱜ? ᱢᱟᱱᱮ ᱚᱠᱚᱭ ᱡᱟᱦᱟᱸᱭ ᱴᱳᱴᱳ ᱠᱚ ᱪᱟᱹᱞᱩᱭᱮᱫᱟ, ᱩᱱᱠᱩᱣᱟᱜ ᱪᱮᱫ ᱥᱩᱵᱤᱫᱷᱟ ᱢᱮᱱᱟᱜᱼᱟ ᱱᱚᱣᱟ ᱨᱮ? ᱱᱚᱰᱮ ᱠᱷᱚᱱ ᱥᱩᱵᱤᱫᱷᱟ ᱠᱚ ᱧᱟᱢᱟ, ᱟᱠᱚᱣᱟᱜ ᱡᱩᱫᱤ ᱴᱳᱴᱳ ᱠᱚ ᱠᱷᱟᱨᱟᱯᱚᱜ ᱛᱟᱠᱚᱣᱟ, ᱚᱸᱰᱮ ᱢᱚᱦᱚᱞ ᱠᱷᱚᱱ 1000 ᱴᱟᱠᱟ ᱛᱮ ᱜᱚᱲᱚ ᱞᱮ ᱮᱢᱟ ᱠᱚᱣᱟ᱾ ᱟᱨ ᱱᱚᱜᱼᱚᱭ ᱡᱮ ᱨᱟᱡᱽᱟᱹᱨᱤ 3000 ᱴᱟᱠᱟ ᱛᱮᱠᱚ ᱦᱟᱛᱟᱣᱮᱜᱼᱟ, ᱩᱱᱠᱩᱣᱟᱜ 3000 ᱴᱟᱠᱟ ᱦᱟᱛᱟᱣ ᱞᱮ ᱵᱚᱱᱫᱚᱭ ᱛᱟᱠᱚᱣᱟ᱾ ᱟᱪᱪᱷᱟ, ᱱᱚᱜᱼᱚᱭ ᱡᱮᱢᱚᱱ ᱯᱟᱨᱜᱟᱱᱟ ᱢᱚᱦᱚᱞ ᱴᱳᱴᱳ ᱫᱚ, ᱯᱟᱨᱜᱟᱱᱟ ᱤᱭᱩᱱᱤᱭᱚᱱ ᱛᱚ, ᱱᱚᱣᱟ ᱨᱮ ᱚᱠᱚᱭ ᱠᱚ ᱫᱟᱣ ᱠᱚ ᱧᱟᱢᱟ? ᱠᱷᱮᱨᱣᱟᱞ ᱥᱮ ᱠᱷᱮᱨᱣᱟᱞ ᱠᱷᱚᱱ ᱵᱟᱦᱨᱮ ᱡᱟᱦᱟᱸᱭ ᱠᱚ ᱛᱟᱦᱮᱱᱟ, ᱩᱱᱠᱩ ᱠᱚ ᱧᱟᱢᱟ? ᱠᱷᱮᱨᱣᱟᱞ ᱥᱟᱶᱛᱮ ᱠᱷᱮᱨᱣᱟᱞ ᱠᱷᱚᱱ ᱵᱟᱦᱨᱮ ᱨᱮ ᱡᱟᱦᱟᱸᱭ ᱠᱚ ᱛᱟᱦᱮᱱᱟ, ᱡᱷᱚᱛᱚ ᱜᱮ ᱫᱟᱣ ᱫᱚᱠᱚ ᱧᱟᱢᱟ᱾ ᱟᱨ ᱡᱟᱦᱟᱱᱟᱜ ᱵᱤᱯᱚᱫ ᱟᱯᱚᱫ ᱠᱚᱫᱚ ᱚᱠᱟ ᱨᱮᱠᱚ ᱡᱳᱜᱟᱡᱳᱜᱟ ᱩᱱᱠᱩ ᱫᱚ? ᱱᱚᱣᱟ ᱫᱚ ᱢᱚᱦᱚᱞ ᱨᱮᱠᱚ ᱡᱳᱜᱟᱡᱳᱜᱟ, ᱡᱟᱦᱟᱸ ᱢᱩᱞᱩᱠ ᱨᱮᱜᱮ ᱮᱴᱠᱮᱴᱚᱬᱮ ᱨᱮᱠᱚ ᱯᱟᱲᱟᱜᱼᱟ, ᱥᱮ ᱥᱚᱵᱚᱝ ᱢᱩᱞᱩᱠ ᱨᱮ ᱡᱟᱦᱟᱸ ᱨᱮ ᱮᱴᱠᱮᱴᱚᱬᱮ ᱨᱮᱠᱚ ᱯᱟᱲᱟᱜᱼᱟ, ᱚᱸᱰᱮ ᱫᱚ ᱢᱚᱦᱚᱞ ᱜᱚᱲᱚ ᱮᱢᱟᱭᱟᱭ᱾ ᱱᱚᱣᱟ ᱟᱹᱰᱤ ᱫᱤᱱ ᱠᱷᱚᱱᱟᱜ ᱠᱩᱠᱢᱩ ᱛᱟᱦᱮᱸ ᱞᱮᱱ ᱛᱟᱞᱮᱭᱟ, ᱱᱚᱣᱟ ᱥᱚᱵᱚᱝ ᱢᱩᱞᱩᱠ ᱨᱤᱱᱤᱡ ᱡᱟᱦᱟᱸᱭ ᱢᱩᱞᱩᱠ ᱟᱨ ᱥᱟᱶᱛᱮ ᱟᱞᱮ ᱯᱤᱲ ᱠᱚ, ᱢᱟᱹᱡᱷᱤ ᱵᱟᱵᱟ ᱠᱚ ᱟᱹᱰᱤ ᱫᱤᱱ ᱠᱷᱚᱱᱟᱜ ᱩᱭᱦᱟᱹᱨ, ᱱᱚᱣᱟ ᱩᱭᱦᱟᱹᱨ ᱵᱷᱟᱵᱽᱱᱟ ᱛᱟᱦᱮᱸ ᱞᱮᱱᱟ ᱡᱮ ᱢᱤᱫ ᱫᱤᱱ ᱱᱚᱜᱼᱚ ᱱᱚᱰᱮ ᱛᱮ ᱢᱟᱫᱟᱱᱤ ᱥᱤᱫᱩ ᱠᱟᱹᱱᱦᱩ ᱰᱚᱦᱚᱨ ᱡᱮᱵᱚᱱ ᱧᱩᱛᱩᱢ ᱠᱟᱜᱼᱟ, ᱱᱚᱰᱮ ᱡᱟᱛᱮ ᱴᱳᱴᱳ ᱠᱚ ᱟᱵᱚᱨᱮᱱ ᱠᱚᱠᱚ ᱥᱚᱦᱚᱡᱳᱜᱤᱛᱟ ᱠᱚ ᱧᱟᱢ ᱢᱟ, ᱟᱵᱚᱨᱮᱱ ᱨᱮᱸᱜᱮᱡ ᱡᱟᱦᱟᱸᱭ ᱴᱳᱴᱳ ᱵᱟᱞᱟ ᱠᱚ ᱩᱱᱠᱩ ᱥᱩᱡᱳᱜᱽ ᱥᱩᱵᱤᱫᱷᱟ ᱠᱚ ᱧᱟᱢ ᱢᱟ, ᱱᱚᱣᱟ ᱞᱟᱹᱜᱤᱫ ᱜᱮ ᱛᱮᱦᱮᱧ ᱫᱚ ᱦᱟᱸᱜ ᱡᱮ ᱢᱩᱞᱩᱠ ᱯᱟᱦᱴᱟ ᱠᱷᱚᱱᱟᱜ ᱵᱚᱞᱚ, ᱱᱟᱜᱟᱨ ᱯᱟᱦᱴᱟ ᱠᱷᱚᱱ ᱵᱚᱞᱚ, ᱯᱤᱲ ᱯᱟᱦᱴᱟ ᱠᱷᱚᱱ, ᱢᱟᱹᱡᱷᱤ ᱯᱟᱦᱴᱟ ᱠᱷᱚᱱ ᱡᱷᱚᱛᱚ ᱦᱚᱲ ᱜᱚᱲᱚ ᱥᱚᱯᱚᱦᱚᱫ ᱮᱢ ᱠᱟᱛᱮ ᱛᱮᱦᱮᱧ ᱫᱚ ᱞᱳᱵᱳ ᱞᱮ ᱪᱷᱤᱴᱟᱹᱣ ᱠᱮᱫᱟ, ᱡᱟᱦᱟᱱᱟᱜ ᱞᱳᱵᱳ ᱛᱮᱦᱮᱧ ᱠᱷᱚᱱᱟᱜ ᱪᱤᱱᱦᱟᱹᱣ ᱧᱟᱢᱟᱭ ᱥᱚᱵᱚᱝ ᱢᱩᱞᱩᱠ ᱨᱮ ᱡᱟᱦᱟᱱ ᱡᱟᱭᱜᱟ ᱨᱮ ᱡᱮ ᱵᱟᱝᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱫᱤᱱ ᱯᱚᱨᱮ ᱢᱤᱫᱴᱟᱝ ᱱᱟᱭ ᱱᱟᱯᱟᱭ ᱠᱟᱹᱢᱤ ᱜᱮ ᱜᱚᱲᱚ ᱥᱚᱯᱚᱦᱚᱫ ᱮ ᱮᱢ ᱠᱟᱜ ᱠᱚᱣᱟᱭ᱾ ᱟᱪᱪᱷᱟ, ᱱᱚᱣᱟ ᱫᱚ ᱪᱮᱫᱠᱟ ᱨᱩᱴ ᱵᱷᱟᱜᱽ ᱢᱮᱱᱟᱜᱼᱟ ᱥᱮ ᱪᱮᱫᱠᱟ ᱢᱮᱱᱟᱜᱼᱟ? ᱦᱚᱸ, ᱱᱚᱣᱟ ᱫᱚ ᱨᱩᱴ ᱵᱷᱟᱜᱽ ᱛᱟᱦᱮᱱᱟ, ᱡᱮᱢᱚᱱ ᱥᱚᱵᱚᱝ, ᱯᱚᱴᱟᱥᱯᱩᱨ, ᱢᱚᱠᱨᱟᱢᱯᱩᱨ, ᱵᱟᱞᱤᱪᱚᱠ, ᱛᱮᱢᱟᱛᱷᱮ, ᱱᱚᱜᱼᱚ ᱱᱚᱝᱠᱟ ᱛᱮᱜᱮ ᱨᱩᱴ ᱵᱷᱟᱜᱽ ᱛᱟᱦᱮᱱᱟ᱾ ᱪᱮᱫᱟᱜ ᱨᱩᱴ ᱵᱷᱟᱜᱽ ᱵᱟᱝ ᱛᱟᱦᱮᱱ ᱠᱷᱟᱱ ᱦᱟᱯᱮᱱ ᱫᱤᱱ ᱨᱮ ᱟᱠᱚ ᱟᱠᱚ ᱜᱮᱠᱚ ᱞᱟᱹᱲᱦᱟᱹᱭᱟ, ᱡᱟᱛᱮ ᱟᱵᱚᱨᱮᱱ ᱨᱩᱴ ᱵᱷᱟᱜᱽ ᱛᱟᱦᱮᱸ ᱞᱮᱠᱷᱟᱱ ᱜᱮ ᱟᱵᱚᱣᱟᱜ ᱥᱚᱢᱚᱥᱥᱟ ᱫᱚ ᱟᱵᱚ ᱜᱮ ᱢᱮᱴᱟᱣ ᱦᱩᱭᱩᱜ ᱛᱟᱵᱚᱱᱟ᱾ ᱨᱟᱡᱽᱟᱹᱨᱤ ᱦᱟᱸᱜ ᱯᱷᱟᱭᱫᱟ ᱠᱚ ᱞᱩᱴᱟᱹᱣᱟ, ᱚᱱᱟ ᱠᱷᱟᱹᱛᱤᱨ ᱨᱟᱡᱽᱟᱹᱨᱤ ᱡᱟᱦᱟᱸ ᱛᱮᱜᱮ ᱫᱚᱢᱚᱱ ᱫᱟᱲᱮᱭᱟᱠᱚᱣᱟ ᱵᱚᱱ, ᱚᱱᱟ ᱠᱷᱟᱹᱛᱤᱨ ᱟᱞᱮ ᱴᱳᱴᱳ ᱵᱟᱞᱟ ᱠᱚ ᱥᱟᱝ ᱞᱮ ᱜᱟᱞᱢᱟᱨᱟᱣ ᱠᱟᱜᱼᱟ ᱞᱮ, ᱱᱮᱠᱥᱴ ᱟᱨᱚ ᱥᱳᱢᱵᱟᱨ ᱢᱚᱝᱜᱚᱞᱵᱟᱨ ᱞᱮ ᱢᱤᱴᱤᱝ ᱞᱮ ᱫᱩᱲᱩᱵ ᱟᱞᱮ, ᱡᱟᱛᱮ ᱥᱮ ᱡᱟ ᱨᱩᱴ ᱵᱚᱱ ᱵᱷᱟᱜᱽ ᱟᱠᱚ ᱠᱷᱟᱱ ᱟᱠᱚ ᱨᱩᱴ ᱢᱟᱯᱷᱤᱠ ᱠᱚ ᱛᱟᱲᱟᱢ ᱢᱟ᱾